ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ, ᱤᱧ ᱟᱨ ᱢᱤᱫᱴᱮᱱ ᱵᱷᱟᱲᱟᱧ ᱦᱮᱡ ᱥᱮᱴᱮᱨ ᱠᱟᱱᱟ᱾ ᱟᱨ ᱱᱚᱣᱟ ᱵᱷᱟᱲᱟ ᱫᱚ ᱦᱩᱭᱩᱜ ᱠᱟᱱᱟ ᱯᱮᱱᱰᱮᱞ ᱨᱮᱱᱟᱜ ᱢᱟᱫ ᱠᱚ ᱤᱫᱤ ᱦᱩᱭᱩᱜᱼᱟ᱾ ᱟᱭᱢᱟ ᱞᱮᱠᱟᱱ ᱜᱟᱹᱰᱤ ᱟᱭᱢᱟ ᱨᱚᱠᱚᱢ ᱪᱟᱞᱟᱣ ᱦᱩᱭᱩᱜᱼᱟ, ᱡᱮᱢᱚᱱ ᱯᱨᱟᱭᱵᱷᱮᱴ ᱜᱟᱹᱰᱤ ᱟᱞᱟᱫᱟ, ᱠᱚᱢᱟᱨᱥᱤᱭᱟᱞ ᱜᱟᱹᱰᱤ ᱟᱞᱟᱫᱟ᱾ ᱤᱧᱟᱹᱜ ᱫᱚ ᱠᱚᱢᱟᱨᱥᱤᱭᱟᱞ ᱜᱟᱹᱰᱤ ᱠᱟᱱᱟ᱾ ᱟᱨ ᱯᱨᱟᱭᱵᱷᱮᱴ ᱜᱟᱹᱰᱤ ᱫᱚ ᱡᱮᱢᱚᱱ ᱵᱳᱞᱮᱨᱳ, ᱥᱠᱟᱨᱯᱤᱭᱳ, ᱠᱟᱹᱴᱤᱡ VIP, ᱚᱱᱟ ᱠᱚ ᱜᱟᱹᱰᱤ᱾ ᱟᱨ ᱤᱧᱟᱹᱜ ᱫᱚ ᱞᱳᱰ ᱠᱚᱢᱟᱨᱥᱤᱭᱟᱞ, ᱡᱮᱢᱚᱱ ᱯᱤᱠᱟᱯ, ᱛᱟᱨᱯᱚᱨᱮ ᱦᱟᱹᱛᱤᱨ ᱵᱟᱪᱪᱟ, ᱢᱟᱡᱫᱟ, ᱚᱱᱮ ᱠᱚ ᱞᱟᱹᱴᱩ ᱞᱟᱹᱴᱩ᱾ ᱮᱠᱴᱤ ᱞᱳᱰ ᱞᱮᱠᱷᱟᱡ ᱪᱮᱫ ᱞᱮᱠᱟ, ᱡᱮᱢᱚᱱ ᱦᱚᱲ ᱟᱨ ᱫᱟᱜ ᱮᱢ ᱞᱳᱰ ᱞᱮᱠᱷᱟᱡ ᱫᱚ ᱢᱤᱫ ᱥᱮᱫ ᱡᱷᱩᱞ ᱪᱟᱞᱟᱜᱼᱟ ᱟᱨ ᱢᱤᱫ ᱥᱮᱫ ᱜᱮ ᱴᱟᱱᱟᱜᱼᱟ, ᱢᱟᱱᱮ ᱠᱚᱱᱴᱨᱳᱞ ᱟᱹᱰᱤ ᱪᱮᱥᱴᱟ ᱫᱚᱦᱚᱭ ᱦᱩᱭᱩᱜᱼᱟ᱾ ᱟᱨ ᱚᱱᱟ ᱞᱮᱠᱟ ᱜᱮ ᱡᱮᱢᱚᱱ ᱦᱩᱲᱩ ᱟᱹᱞᱩᱢ ᱞᱳᱰ ᱞᱮᱠᱷᱟᱡ ᱫᱚ ᱢᱤᱫᱴᱮᱡ ᱞᱳᱰ ᱜᱮ ᱛᱟᱦᱮᱱᱟ, ᱚᱱᱟ ᱫᱚ ᱟᱞᱟᱫᱟ ᱮᱠᱥᱯᱤᱨᱤᱭᱮᱱᱥ᱾ ᱟᱨ ᱯᱮᱱᱰᱮᱞ ᱮᱢ ᱞᱳᱰ ᱞᱮᱠᱷᱟᱡ ᱫᱚ ᱟᱭᱰᱤᱭᱟ ᱡᱟᱹᱥᱛᱤ ᱦᱩᱭᱩᱜᱼᱟ, ᱞᱟᱦᱟ ᱥᱮᱫ ᱦᱚᱸ ᱛᱟᱭᱚᱢ ᱥᱮᱫ ᱦᱚᱸ ᱢᱟᱫ ᱛᱟᱦᱮᱱᱟ ᱡᱤᱞᱤᱧ ᱡᱤᱞᱤᱧ᱾ ᱱᱤᱭᱟᱹ ᱠᱚᱜᱮ ᱵᱚᱱ ᱧᱮᱞᱟ, ᱱᱤᱭᱟᱹ ᱠᱚ ᱪᱮᱛᱟᱱ ᱛᱮ ᱚᱥᱩᱵᱤᱫᱷᱟ ᱥᱩᱵᱤᱫᱷᱟ ᱪᱮᱫ ᱠᱚ, ᱚᱱᱟ ᱠᱚ ᱤᱧ ᱞᱮᱠᱟᱱ ᱰᱨᱟᱭᱵᱷᱟᱨ ᱵᱚᱭᱦᱟ ᱡᱩᱫᱤ ᱯᱮ ᱵᱟᱲᱟᱭ ᱠᱷᱟᱡ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ, ᱟᱨ ᱜᱟᱛᱮ ᱠᱚᱲᱟ ᱠᱚ ᱴᱷᱮᱡ ᱥᱮᱭᱟᱨ ᱛᱟᱵᱚᱱ ᱯᱮ᱾ ᱟᱨ ᱚᱠᱚᱭ ᱠᱚ ᱱᱟᱣᱟ ᱱᱟᱣᱟ ᱯᱮ ᱪᱮᱫ ᱯᱮ ᱢᱮᱱᱫᱟ, ᱛᱟᱦᱞᱮ ᱤᱧᱟᱹᱜ ᱵᱷᱤᱰᱤᱭᱳ ᱧᱮᱞ ᱠᱟᱛᱮ ᱛᱷᱚᱲᱟ ᱜᱟᱱ ᱫᱤᱥ ᱦᱩᱫᱤᱥ ᱯᱮ ᱦᱟᱛᱟᱣ ᱫᱟᱲᱮ ᱛᱟᱵᱚᱱᱟ᱾ ᱛᱚ ᱪᱚᱞᱚ ᱧᱮᱞᱟᱵᱚᱱ ᱪᱮᱫ ᱞᱮᱠᱟ ᱦᱩᱭᱩᱜᱼᱟ᱾ ᱟᱨ ᱱᱩᱠᱩ ᱯᱮ ᱧᱮᱞᱮᱫ ᱠᱚᱣᱟ, ᱱᱤᱛᱚᱜ ᱞᱳᱰ ᱠᱚ ᱮᱦᱚᱵ ᱠᱟᱫᱟ᱾ ᱟᱨ ᱠᱟᱹᱴᱤᱡ ᱠᱟᱹᱴᱤᱡ ᱢᱟᱫ ᱜᱮ ᱱᱤᱛᱚᱜ ᱫᱚᱧ ᱧᱮᱞ ᱧᱟᱢ ᱮᱫᱟ᱾ ᱟᱨ ᱱᱚᱛᱮ ᱨᱮ ᱢᱮᱱᱟᱜ ᱜᱮᱭᱟ ᱞᱟᱹᱴᱩ ᱞᱟᱹᱴᱩ ᱢᱟᱫ, ᱱᱚᱣᱟ ᱯᱟᱥᱮ ᱯᱚᱨᱮ ᱛᱮᱠᱚ ᱞᱳᱰᱟ᱾ ᱠᱤᱪᱷᱩ ᱚᱸᱰᱮ ᱠᱤᱪᱨᱤᱡ ᱠᱚᱠᱚ ᱫᱚᱦᱚ ᱵᱟᱲᱟ ᱟᱠᱟᱫ, ᱱᱚᱣᱟ ᱠᱚ ᱨᱟᱠᱟᱵᱟ, ᱪᱮ ᱠᱤᱪᱷᱩ ᱪᱮᱭᱟᱨ ᱢᱮᱱᱟᱜᱼᱟ, ᱱᱚᱣᱟ ᱞᱳᱰᱚᱜᱼᱟ᱾ ᱛᱟᱨᱯᱚᱨ ᱱᱚᱰᱮᱱ ᱠᱚ ᱠᱟᱹᱢᱤ ᱠᱚᱲᱟ ᱠᱚ ᱢᱮᱛᱟᱣᱫᱤᱧᱟ ᱞᱟᱦᱟᱨᱮ ᱥᱴᱮᱡᱽ ᱵᱚᱱ ᱞᱳᱰ ᱢᱟᱲᱟᱝ ᱠᱟᱜ ᱞᱮᱜᱮ, ᱛᱟᱨᱯᱚᱨᱮ ᱦᱟᱸᱜ ᱢᱟᱫ ᱵᱚᱱ ᱞᱳᱰᱟ᱾ ᱛᱚ ᱱᱚᱰᱮ ᱫᱚ ᱥᱴᱮᱡᱽ ᱫᱚ ᱵᱟᱹᱱᱩᱜᱼᱟ, ᱛᱚᱵᱮ ᱮᱴᱟᱜ ᱦᱚᱲ ᱴᱷᱮᱱ ᱠᱷᱚᱱ ᱠᱚᱱᱴᱮᱠᱴ ᱠᱟᱛᱮ ᱥᱴᱮᱡᱽ ᱮ ᱟᱹᱜᱩᱭᱮᱫᱟ᱾ ᱱᱚᱣᱟ ᱫᱚ ᱡᱚᱛᱚ ᱯᱮᱱᱰᱮᱞ ᱢᱟᱹᱞᱤᱠᱟᱜ ᱜᱮ ᱡᱚᱛᱚ ᱞᱮᱠᱟᱱ ᱢᱟᱞ ᱫᱚ ᱵᱟᱝ ᱛᱟᱦᱮᱱ ᱠᱟᱱᱟ, ᱡᱮᱴᱩᱠᱩ ᱵᱟᱝ ᱛᱟᱦᱮᱱ ᱠᱟᱱᱟ ᱦᱟᱸᱰᱮ ᱱᱟᱰᱮ ᱠᱷᱚᱱ ᱠᱚᱱᱴᱮᱠᱴ ᱠᱟᱛᱮ ᱵᱷᱟᱲᱟ ᱠᱚ ᱢᱟᱨᱟᱣ ᱮᱫᱟ᱾ ᱡᱟᱦᱟᱸ ᱫᱤᱥ ᱦᱩᱫᱤᱥ ᱮᱢᱚᱜ ᱞᱟᱹᱜᱤᱫ ᱛᱮ ᱱᱤᱭᱟᱹ ᱵᱷᱤᱰᱤᱭᱳ ᱵᱮᱱᱟᱣ ᱤᱧ ᱢᱮᱱ ᱞᱮᱫᱟ, ᱚᱱᱟ ᱫᱚ ᱵᱟᱝ ᱦᱩᱭ ᱞᱮᱱᱟ, ᱪᱮᱫᱟᱜ ᱥᱮ ᱚᱸᱰᱮ ᱫᱚ ᱠᱷᱟᱹᱞᱤ ᱥᱴᱮᱡᱽ ᱟᱨ ᱜᱨᱤᱞ ᱨᱩᱢ ᱠᱚ ᱵᱮᱱᱟᱣᱟ, ᱚᱱᱟ ᱠᱷᱟᱹᱛᱤᱨ ᱛᱮ ᱞᱟᱹᱴᱩ ᱢᱟᱫ ᱫᱚ ᱵᱟᱠᱚ ᱞᱳᱰ ᱞᱮᱫᱟ᱾ ᱪᱟᱞᱟᱣ ᱵᱟᱲᱟᱭ ᱨᱮᱦᱚᱸ ᱩᱱᱟᱹᱜ ᱚᱥᱩᱵᱤᱫᱷᱟ ᱵᱟᱝ ᱵᱩᱡᱷᱟᱹᱜᱼᱟ ᱱᱤᱭᱟᱹ ᱛᱮᱫᱚ᱾ ᱞᱳᱰ ᱦᱩᱭᱩᱜᱼᱟ᱾ ᱛᱚ ᱱᱚᱜᱼᱚᱭ ᱟᱱᱫᱟᱨ ᱠᱚᱴᱟ ᱢᱟᱴᱷ ᱠᱟᱱᱟ ᱱᱤᱭᱟᱹ ᱫᱚ, ᱱᱚᱸᱰᱮ ᱜᱤᱧ ᱯᱷᱮᱰᱟ᱾ ᱟᱨ ᱱᱩᱠᱩ ᱞᱳᱰ ᱠᱚᱲᱟ ᱠᱚ ᱟᱨ ᱟᱹᱰᱤ ᱡᱳᱨ ᱠᱚ ᱵᱷᱤᱲᱟᱹᱣ ᱠᱟᱱᱟ ᱱᱚᱸᱰᱮᱱ ᱠᱚ ᱠᱟᱹᱢᱤ ᱠᱚᱲᱟ ᱠᱚ᱾ ᱦᱟᱱᱮ ᱦᱟᱱᱛᱮ ᱫᱟᱜ ᱠᱚ ᱯᱚᱪᱚᱨ ᱫᱟ ᱢᱟᱴᱷ ᱨᱮ, ᱟᱨ ᱱᱚᱸᱰᱮ ᱫᱚ ᱥᱚᱨᱦᱟᱭ ᱵᱟᱵᱚᱫ ᱛᱮ ᱜᱟᱛᱮ ᱠᱚ ᱟᱲᱟᱜ ᱠᱟᱫᱟ, ᱚᱱᱟ ᱞᱟᱹᱜᱤᱫ ᱛᱮ ᱱᱚᱸᱰᱮ ᱫᱚ ᱢᱟᱫ ᱟᱹᱜᱩ ᱦᱩᱭ ᱠᱟᱱᱟ᱾ ᱟᱨ ᱜᱟᱯᱟ ᱚᱠᱚᱭ ᱠᱚ ᱧᱮᱧᱮᱞ ᱯᱮ ᱦᱤᱡᱩᱜ ᱛᱟᱵᱚᱱᱟ, ᱚᱵᱚᱥᱥᱳᱭ ᱟᱱᱫᱟᱨ ᱠᱚᱴᱟ ᱢᱟᱴᱷ ᱵᱚᱞ ᱜᱟᱛᱮᱜ ᱧᱮᱞ ᱦᱤᱡᱩᱜ ᱛᱟᱵᱚᱱ ᱯᱮ᱾ ᱥᱚᱢᱚᱭ ᱡᱩᱫᱤ ᱛᱟᱦᱮᱱ ᱠᱷᱟᱡ ᱱᱤᱡᱮᱨ ᱦᱚᱸ ᱦᱤᱡᱩᱜ ᱦᱩᱭᱩᱜᱼᱟ᱾ ᱧᱮᱧᱮᱞ ᱴᱟᱭᱤᱢ ᱵᱟᱝ ᱧᱟᱢᱚᱜ ᱠᱟᱱᱟ, ᱚᱱᱟᱛᱮ ᱤᱧ ᱫᱚ ᱚᱠᱚᱭ ᱵᱟᱲᱟᱭ ᱦᱮᱡ ᱫᱟᱲᱮᱭᱟᱜᱼᱟ ᱥᱮ ᱵᱟᱝ᱾ ᱛᱚ ᱟᱯᱰᱮᱴ ᱵᱚᱱ ᱧᱮᱞᱟ ᱯᱷᱮᱥᱵᱩᱠ, ᱦᱳᱣᱟᱴᱥᱮᱯ ᱠᱚᱨᱮ ᱜᱮ᱾ ᱧᱤᱫᱟᱹ ᱥᱮᱫ ᱫᱚ ᱚᱱᱛᱮ ᱨᱮ ᱯᱨᱳᱜᱨᱟᱢ ᱢᱮᱱᱟᱜᱼᱟ, ᱥᱚᱨᱦᱟᱭ ᱧᱩᱛᱩᱢ ᱛᱮ ᱚᱸᱰᱮ ᱯᱨᱳᱜᱨᱟᱢ, ᱥᱴᱮᱡᱽ ᱯᱨᱳᱜᱨᱟᱢ ᱦᱩᱭᱩᱜᱼᱟ᱾ ᱚᱨᱠᱮᱥᱴᱨᱟ ᱠᱚ ᱫᱚᱦᱚ ᱠᱟᱫᱟ ᱱᱚᱸᱰᱮ ᱟᱫᱷᱟᱨᱠᱚᱴᱟ ᱠᱩᱢᱩᱴᱤ ᱠᱚᱲᱟ ᱠᱚ᱾ ᱟᱨ ᱦᱟᱱᱟ ᱦᱟᱱᱛᱮ ᱠᱩᱢᱩᱴᱤ ᱠᱚᱲᱟ ᱦᱚᱸᱠᱚ ᱵᱷᱤᱲᱟᱹᱣ ᱠᱟᱱᱟ ᱢᱟᱴᱷ ᱨᱮ, ᱫᱟᱜ ᱠᱚ ᱮᱢᱟᱜ ᱠᱟᱱᱟ, ᱜᱟᱛᱮᱜ ᱥᱚᱢᱚᱭ ᱡᱮᱱᱚ ᱚᱥᱩᱵᱤᱫᱷᱟ ᱵᱟᱝ ᱦᱩᱭᱩᱜ, ᱢᱚᱡᱽ ᱜᱮ ᱜᱟᱛᱮᱜ ᱠᱚ᱾ ᱚᱱᱟ ᱠᱚᱨᱮ ᱜᱚᱴᱟ ᱫᱟᱜ ᱠᱚ ᱮᱢ ᱠᱟᱫᱟ᱾